ᱟᱨ ᱱᱤᱛᱚᱜ ᱫᱚ ᱱᱟᱦᱟᱜ ᱤᱧ ᱡᱟᱦᱟᱸ ᱡᱟᱭᱜᱟ ᱨᱮ ᱟᱹᱞᱤᱧ ᱱᱟᱦᱟᱜ, ᱡᱟᱦᱟᱸ ᱡᱟᱭᱜᱟ ᱯᱚᱡᱤᱥᱚᱱ ᱥᱮᱫ ᱨᱮ ᱟᱹᱞᱤᱧ ᱦᱟᱹᱠᱩ ᱱᱟᱦᱟᱜ ᱞᱤᱧ ᱜᱚᱡ ᱠᱚᱣᱟ, ᱚᱱᱟ ᱯᱚᱡᱤᱥᱚᱱ ᱥᱮᱫ ᱫᱚᱞᱤᱧ ᱥᱮᱴᱮᱨ ᱟᱠᱟᱱᱟᱞᱤᱧ᱾ ᱟᱨ ᱧᱮᱞᱮᱫᱼᱟ ᱯᱮ ᱱᱟᱦᱟᱜ ᱫᱟᱜ ᱪᱮᱫ ᱞᱮᱠᱟ ᱢᱮᱱᱟᱜᱼᱟ᱾ ᱟᱨ ᱱᱚᱣᱟ ᱫᱟᱜ ᱫᱚ ᱵᱟᱭ ᱵᱚᱰᱮ ᱟᱠᱟᱱᱟ, ᱟᱨ ᱯᱟᱲᱟᱜᱼᱟ ᱥᱮ ᱠᱚ ᱵᱟᱝᱟ, ᱚᱱᱟ ᱦᱚᱸ ᱱᱤᱛᱚᱜ ᱪᱤᱱᱛᱟᱹ ᱨᱮ ᱢᱮᱱᱟᱜ ᱞᱤᱧᱟ᱾ ᱛᱚᱛᱷᱟᱯᱤ ᱟᱹᱞᱤᱧ ᱦᱮᱡ ᱟᱠᱟᱱᱟᱞᱤᱧ, ᱢᱮᱱᱟᱞᱤᱧ ᱡᱟᱞᱟᱢ ᱫᱚ ᱪᱟᱹᱰᱩ ᱠᱟᱛᱮᱫ ᱜᱮ ᱱᱟᱦᱟᱜ ᱞᱤᱧ ᱨᱩᱣᱟᱹᱲᱟ᱾ ᱟᱨ ᱧᱮᱞᱮᱫ ᱠᱚᱣᱟ ᱯᱮ ᱛᱟᱵᱚᱱ ᱦᱟᱸᱜ ᱦᱟᱹᱱᱠᱩ ᱦᱟᱱᱛᱮ ᱨᱮ, ᱩᱱᱟᱹᱜ ᱵᱟᱠᱚ ᱧᱮᱞ ᱴᱷᱤᱠᱚᱜ ᱠᱟᱱᱟ᱾ ᱟᱨ ᱵᱮᱠ ᱠᱮᱢᱮᱨᱟ ᱛᱮ ᱱᱟᱦᱟᱜ ᱤᱧ ᱧᱮᱞ ᱦᱚᱪᱚ ᱵᱚᱱᱟ ᱛᱟᱵᱚᱱ᱾ ᱟᱨ ᱚᱱᱛᱮ ᱨᱮᱦᱚᱸ ᱠᱚ ᱡᱟᱞᱟᱢᱮᱫ ᱠᱚᱣᱟ ᱟᱨ ᱯᱟᱲᱟᱣ ᱵᱟᱲᱟᱭᱮᱫ ᱠᱚᱣᱟ ᱠᱚ ᱯᱟᱞᱮᱱ, ᱥᱟᱸᱜᱮ ᱫᱷᱟᱨᱟ ᱜᱮ ᱚᱱᱛᱮ ᱨᱮ ᱢᱮᱱᱟᱜ ᱠᱚᱣᱟ᱾ ᱟᱨ ᱟᱹᱞᱤᱧ ᱫᱚ ᱱᱟᱦᱟᱜ ᱱᱚᱛᱮ ᱨᱮᱜᱮ ᱱᱟᱦᱟᱜ ᱞᱤᱧ ᱡᱟᱞᱟᱢ ᱠᱚᱣᱟ, ᱱᱮᱜᱼᱮ ᱱᱤᱭᱟᱹ ᱠᱚᱨᱮ ᱜᱮ ᱱᱟᱦᱟᱜ ᱞᱤᱧ ᱡᱟᱞᱟᱢ ᱠᱚᱣᱟ᱾ ᱟᱨ ᱛᱤᱱᱟᱹᱜ ᱠᱚ ᱯᱟᱲᱟᱜ ᱠᱟᱱᱟ ᱵᱟᱠᱚ ᱯᱟᱲᱟᱜ ᱠᱟᱱᱟ, ᱱᱤᱦᱟᱹᱛ ᱤᱧ ᱵᱟᱲᱟᱭ ᱦᱚᱪᱚ ᱯᱮᱭᱟ ᱱᱟᱦᱟᱜ ᱛᱟᱵᱚᱱ᱾ ᱫᱮᱞᱟ ᱵᱚᱱ ᱵᱮᱠ ᱯᱟᱥᱴᱟ ᱛᱮᱵᱚᱱ ᱧᱮᱞ ᱞᱮᱠᱚ ᱜᱮ ᱛᱤᱱᱟᱹᱝ ᱦᱚᱲ᱾ ᱦᱟᱭ ᱦᱮᱞᱳ ᱥᱟᱱᱟᱢ ᱜᱟᱛᱮ ᱠᱚᱜᱮ ᱡᱚᱦᱟᱨ, ᱤᱧ ᱜᱮ ᱮᱢ ᱮᱥ ᱦᱟᱸᱥᱫᱟ ᱟᱨ ᱟᱯᱮ ᱯᱮ ᱧᱮᱞᱟ ᱛᱟᱵᱚᱱ ᱮᱢ ᱮᱥ ᱦᱟᱸᱥᱫᱟ ᱥᱟᱱᱛᱟᱲ ᱯᱨᱚᱰᱟᱠᱴ ᱟᱹᱛᱩ ᱨᱮᱱᱟᱜ ᱵᱞᱚᱜ ᱵᱷᱤᱰᱤᱭᱳ᱾ ᱜᱟᱛᱮ ᱠᱚ ᱪᱮᱫ ᱞᱮᱠᱟ ᱢᱮᱱᱟᱜ ᱯᱮᱭᱟ? ᱟᱨ ᱤᱧ ᱫᱚ ᱟᱹᱰᱤ ᱵᱷᱟᱹᱜᱤ ᱢᱤᱱᱟᱹᱧᱟ, ᱟᱥᱟᱭᱟᱹᱧ ᱟᱯᱮ ᱦᱚᱸ ᱱᱟᱯᱟᱭ ᱨᱮᱯᱮ ᱛᱟᱦᱮᱱᱟ ᱢᱮᱱᱛᱮ᱾ ᱟᱨ ᱱᱚᱜᱼᱚᱭ ᱱᱟᱦᱟᱜ 16 ᱛᱟᱹᱨᱤᱠᱷ ᱠᱷᱚᱱ ᱫᱟᱜ ᱪᱟᱹᱞᱩ ᱟᱠᱟᱱᱟ, ᱛᱮᱦᱮᱧ 29 ᱛᱟᱹᱨᱤᱠᱷ ᱦᱩᱭᱮᱱ ᱜᱮᱭᱟ, ᱫᱟᱜ ᱮᱱᱛᱮ ᱨᱮᱦᱚᱸ ᱵᱟᱭ ᱠᱚᱢ ᱟᱠᱟᱱᱟ᱾ ᱟᱨ ᱱᱚᱜᱼᱚᱭ ᱱᱟᱦᱟᱜ ᱧᱮᱞᱮᱫ ᱜᱮᱭᱟ ᱯᱮ ᱪᱮᱫ ᱞᱮᱠᱟ ᱟᱠᱟᱫᱼᱟᱭ᱾ ᱟᱨ ᱱᱤᱛᱚᱜ ᱱᱟᱥᱮᱱᱟᱜ ᱛᱷᱤᱨ ᱵᱟᱲᱟ ᱧᱚᱜ ᱟᱠᱟᱫ ᱛᱮ ᱠᱟᱹᱴᱤᱡ ᱵᱟᱦᱨᱮ ᱥᱮᱫ ᱚᱰᱚᱠ ᱦᱩᱭ ᱟᱠᱟᱱᱟ᱾ ᱟᱨ ᱱᱤᱛᱚᱜ ᱫᱚ ᱱᱟᱦᱟᱜ ᱤᱧ ᱦᱟᱹᱠᱩ ᱜᱚᱡ ᱥᱮᱫ ᱤᱧ ᱚᱰᱚᱠ ᱟᱠᱟᱱᱟ ᱱᱟᱦᱟᱜ᱾ ᱟᱨ ᱰᱮᱢ ᱥᱮᱫ ᱥᱮᱱ ᱠᱟᱛᱮᱫ ᱜᱮ ᱱᱟᱦᱟᱜ ᱡᱚᱛᱚᱣᱟᱜ ᱵᱷᱤᱭᱩᱧ ᱧᱮᱞ ᱦᱚᱪᱚ ᱯᱮᱭᱟ ᱛᱟᱵᱚᱱ, ᱟᱨ ᱛᱤᱱᱟᱹᱜ ᱦᱟᱹᱠᱩ ᱯᱟᱲᱟᱣᱮᱫ ᱠᱚᱣᱟ ᱩᱱᱠᱩ ᱠᱚ ᱡᱚᱛᱚᱧ ᱧᱮᱞ ᱦᱚᱪᱚ ᱯᱮᱭᱟ ᱛᱟᱵᱚᱱ᱾ ᱫᱮᱞᱟ ᱵᱚᱱ ᱛᱚᱵᱮ ᱛᱮᱦᱮᱧᱟᱜ ᱵᱷᱤᱰᱤᱭᱳ ᱵᱚᱱ᱾ ᱟᱨ ᱱᱚᱜᱼᱚᱭ ᱱᱟᱦᱟᱜ ᱱᱤᱛᱚᱜ ᱫᱚ ᱢᱮᱱ ᱨᱳᱰ ᱨᱮ ᱦᱮᱱᱟᱜ ᱞᱤᱧᱟ, ᱟᱨ ᱞᱟᱜᱟ ᱟᱠᱟᱫ ᱞᱤᱧ ᱱᱩᱭ ᱛᱟᱹᱞᱤᱧ ᱢᱤᱫᱴᱟᱝ, ᱤᱧ ᱢᱤᱫᱴᱟᱝ, ᱟᱨ ᱡᱟᱞᱟᱢ ᱫᱚ ᱱᱟᱦᱟᱜ ᱟᱹᱰᱤ ᱢᱟᱨᱟᱝ ᱢᱟᱨᱟᱝ ᱟᱜ ᱞᱤᱧ ᱤᱫᱤᱭᱮᱫᱼᱟ᱾ ᱟᱨ ᱛᱤᱱᱟᱹᱜ ᱞᱤᱧ ᱜᱚᱡᱮᱫ ᱠᱚᱣᱟ ᱡᱚᱛᱚᱣᱟᱜ ᱱᱟᱦᱟᱜ ᱞᱤᱧ ᱵᱟᱲᱟᱭ ᱦᱚᱪᱚ ᱯᱮᱭᱟ᱾ ᱟᱨ ᱩᱱᱟᱹᱜ ᱫᱚ ᱱᱟᱦᱟᱜ ᱵᱟᱠᱚ ᱧᱮᱞᱚᱜ ᱠᱟᱱᱟ᱾ ᱥᱤᱫᱷᱟᱹ ᱦᱟᱸᱰᱮ ᱯᱮ ᱠᱚᱭᱚᱜ ᱠᱷᱟᱱ ᱫᱚ ᱱᱟᱦᱟᱜ, ᱚᱸᱰᱮ ᱢᱤᱫᱴᱤᱡ ᱰᱚᱸᱜᱟ ᱢᱤᱫᱴᱤᱡ ᱢᱮᱱᱟᱜᱼᱟ᱾ ᱰᱚᱸᱜᱟ ᱠᱷᱚᱱ ᱦᱟᱱᱟ ᱯᱟᱹᱪᱷᱞᱟᱹ ᱯᱟᱥᱴᱟ ᱥᱮᱫ ᱨᱮ ᱱᱟᱦᱟᱜ ᱦᱚᱲ ᱦᱮᱱᱟᱜ ᱠᱚᱣᱟ, ᱢᱚᱦᱟ ᱨᱮ ᱱᱟᱦᱟᱜ᱾ ᱟᱨ ᱚᱱᱛᱮ ᱠᱷᱚᱱ ᱜᱮ ᱱᱟᱦᱟᱜ ᱫᱟᱜ ᱫᱚ ᱦᱤᱡᱩᱜ ᱠᱟᱱᱟ᱾ ᱟᱨ ᱚᱸᱰᱮ ᱫᱚ ᱱᱟᱦᱟᱜ ᱢᱚᱦᱟ ᱠᱟᱱᱟ, ᱟᱨ ᱚᱱᱛᱮ ᱨᱮᱜᱮ ᱡᱳᱨ ᱠᱚ ᱯᱟᱲᱟᱜ ᱠᱟᱱᱟ᱾ ᱟᱨ ᱱᱚᱛᱮ ᱨᱮ ᱛᱤᱱᱟᱹᱝ ᱜᱟᱱ ᱠᱚᱲᱟ ᱦᱮᱱᱟᱜ ᱠᱚᱣᱟ, ᱩᱱᱠᱩ ᱚᱸᱰᱮ ᱧᱮᱞᱮᱫ ᱠᱚᱣᱟ ᱯᱮ ᱛᱟᱵᱚᱱ, ᱩᱱᱠᱩ ᱦᱚᱸ ᱚᱸᱰᱮ ᱜᱮ ᱱᱟᱦᱟᱜ ᱯᱟᱹᱥᱤ ᱠᱚ ᱚᱰᱟᱣᱮᱫᱼᱟ᱾ ᱩᱱᱠᱩ ᱫᱚ ᱯᱟᱹᱥᱤ ᱛᱮ ᱱᱟᱦᱟᱜ ᱠᱚ ᱥᱟᱵ ᱠᱚ ᱞᱟᱹᱜᱤᱫ᱾ ᱟᱨ ᱟᱹᱞᱤᱧ ᱫᱚ ᱱᱟᱦᱟᱜ ᱱᱚᱜᱼᱚ ᱱᱟ ᱠᱚᱨᱮ ᱜᱮ ᱱᱟᱦᱟᱜ ᱞᱤᱧ ᱡᱟᱞᱟᱢ ᱠᱚ ᱞᱟᱹᱜᱤᱫ ᱱᱟᱦᱟᱜ ᱱᱚᱣᱟ ᱠᱚᱨᱮ ᱜᱮ᱾ ᱟᱨ ᱢᱤᱫᱴᱟᱝ ᱫᱚ ᱱᱟᱦᱟᱜ ᱛᱟᱹᱞᱤᱧ ᱦᱟᱹᱱᱤ ᱦᱟᱱᱛᱮ ᱨᱮ ᱡᱟᱞᱟᱢᱮ ᱵᱤᱞ ᱠᱮᱜᱼᱟ, ᱟᱨ ᱵᱤᱞ ᱚᱴᱚ ᱠᱟᱛᱮ ᱦᱤᱡᱩᱜ ᱠᱟᱱᱟᱭ᱾ ᱯᱟᱹᱥᱤ ᱞᱤᱧ ᱟᱹᱜᱩ ᱟᱠᱟᱫᱼᱟ, ᱚᱱᱟ ᱯᱟᱹᱥᱤ ᱱᱟᱦᱟᱜ ᱯᱟᱞᱮ ᱚᱰᱟᱣ ᱟᱹᱞᱤᱧ, ᱱᱤᱛᱚᱜ ᱱᱟᱦᱟᱜ᱾ ᱟᱨ ᱨᱟᱠᱟᱵ ᱦᱤᱡᱩᱜ ᱠᱟᱱᱟ ᱠᱟᱵᱟ ᱠᱩᱵᱩ, ᱫᱮᱠᱷᱤᱭᱟ ᱛᱤᱱᱟᱹᱜ ᱠᱚ ᱯᱟᱲᱟᱜ ᱠᱟᱱᱟ ᱥᱮ ᱵᱟᱠᱚ ᱯᱟᱲᱟᱜ ᱠᱟᱱᱟ, ᱚᱱᱟ ᱫᱚ ᱱᱟᱦᱟᱜ ᱡᱟᱞᱟᱢ ᱛᱩᱞ ᱞᱮ ᱮᱱᱟᱝ ᱜᱮ ᱱᱟᱦᱟᱜ ᱵᱟᱲᱟᱭᱚᱜ ᱠᱟᱱᱟ᱾ ᱟᱨ ᱦᱟᱱᱟ ᱯᱟᱥᱴᱟ ᱥᱮᱫ ᱨᱮ ᱩᱱᱠᱤᱱ ᱵᱟᱨ ᱦᱚᱲ ᱢᱮᱱᱟᱜ ᱠᱤᱱᱟ, ᱩᱱᱠᱤᱱ ᱦᱚᱸ ᱱᱟᱦᱟᱜ ᱡᱟᱞᱟᱢ ᱠᱤᱱ ᱟᱹᱜᱩ ᱟᱠᱟᱫᱼᱟ᱾ ᱟᱨ ᱯᱟᱲᱟᱜ ᱠᱟᱱᱟ ᱥᱮ ᱠᱚ ᱵᱟᱝᱟ ᱱᱟᱦᱟᱜ ᱧᱮᱞᱟᱵᱚᱱ, ᱟᱨ ᱵᱟᱲᱟᱭ ᱦᱚᱪᱚ ᱵᱚᱱᱟ ᱱᱟᱦᱟᱜ ᱤᱧ᱾ ᱟᱨ ᱫᱟᱜ ᱠᱚᱢᱟ ᱱᱚᱜᱼᱚ ᱱᱚᱝᱠᱟ ᱯᱮ ᱧᱮᱞᱮᱫᱼᱟ, ᱚᱵᱚᱥᱥᱳᱭ ᱠᱚᱢ ᱜᱮᱭᱟ ᱫᱟᱜ ᱫᱚ, ᱮᱠᱷᱮᱱ ᱵᱟᱭ ᱵᱚᱰᱮ ᱟᱠᱟᱱᱟ ᱟᱨ ᱥᱟᱯᱷᱟ ᱜᱮᱭᱟ᱾ ᱯᱟᱲᱟᱜ ᱠᱟᱱᱟ ᱥᱮ ᱠᱚ ᱵᱟᱝᱟ, ᱚᱱᱟ ᱥᱟᱯᱷᱟ ᱠᱷᱟᱹᱛᱤᱨ ᱜᱮ ᱱᱟᱦᱟᱜ ᱠᱚ ᱯᱟᱲᱟᱜᱼᱟ ᱥᱮ ᱵᱟᱝᱟ, ᱚᱱᱟ ᱨᱮᱜᱮ ᱱᱟᱦᱟᱜ ᱰᱟᱣᱩᱴ ᱞᱤᱧ ᱵᱩᱡᱷᱟᱹᱣᱮᱫᱼᱟ᱾ ᱛᱚ ᱡᱟᱞᱟᱢ ᱵᱚᱱ ᱛᱩᱞ ᱞᱮᱜᱮ ᱱᱟᱦᱟᱜ, ᱛᱟᱨᱯᱚᱨᱮ ᱵᱚᱱ ᱵᱟᱲᱟᱭᱟ᱾ ᱟᱨ ᱡᱟᱞᱟᱢ ᱫᱚ ᱱᱟᱦᱟᱜ ᱱᱚᱜᱼᱚᱭ ᱵᱤᱞ ᱪᱟᱵᱟ ᱜᱚᱫ ᱟᱠᱟᱫᱼᱟ ᱱᱟᱦᱟᱜ ᱞᱮ, ᱟᱨ ᱚᱱᱛᱮ ᱨᱮᱦᱚᱸ ᱵᱤᱞ ᱟᱠᱟᱫ ᱠᱚ ᱛᱟᱞᱮ ᱱᱟᱦᱟᱜ᱾ ᱟᱨ ᱛᱤᱱᱟᱹᱜ ᱞᱮ ᱯᱟᱲᱟᱣᱮᱫ ᱠᱚᱣᱟ ᱛᱩᱞᱟ ᱱᱟᱦᱟᱜ ᱤᱧ, ᱩᱱ ᱡᱚᱦᱚᱜ ᱧᱮᱞᱟᱵᱚᱱ᱾ ᱟᱨ ᱵᱟᱠᱷᱮᱬ ᱠᱚᱢᱟ ᱱᱟᱦᱟᱜ ᱠᱚᱲᱟ ᱜᱤᱧ ᱵᱟᱠᱷᱮᱬ ᱟᱠᱟᱫᱼᱟ, ᱛᱚ ᱯᱟᱲᱟᱜ ᱞᱮᱠᱟ ᱜᱮ ᱱᱟᱦᱟᱜ ᱤᱧ ᱵᱩᱡᱷᱟᱹᱣᱮᱫᱼᱟ᱾ ᱛᱚ ᱧᱮᱞᱟᱵᱚᱱ ᱛᱤᱱᱟᱹᱜ ᱠᱚ ᱯᱟᱲᱟᱜ ᱠᱟᱱᱟ ᱱᱟᱦᱟᱜ᱾ ᱧᱮᱞ ᱯᱮ, ᱫᱟᱜ ᱵᱷᱤᱛᱤᱨ ᱨᱮ ᱡᱟᱞᱟᱢ ᱦᱚᱸ ᱧᱮᱞᱚᱜ ᱠᱟᱱᱟ, ᱟᱨ ᱱᱚᱰᱮ ᱦᱟᱹᱠᱩ ᱚᱠᱟ ᱨᱮᱠᱚ ᱯᱟᱲᱟᱜᱼᱟ᱾ ᱟᱨ ᱮᱱᱨᱮᱦᱚᱸ ᱛᱩᱞ ᱵᱤᱰᱟᱹᱣ ᱠᱮᱜᱼᱟᱹᱧ, ᱵᱟᱠᱚ ᱯᱟᱲᱟᱜ ᱠᱟᱱᱟ ᱦᱟᱹᱠᱩ ᱫᱚ᱾ ᱟᱨ ᱫᱤᱱᱟᱹᱜ ᱟᱹᱭᱩᱵ ᱜᱮ ᱱᱟᱦᱟᱜ ᱡᱩᱫᱤ ᱠᱚ ᱦᱤᱡᱩᱜ ᱠᱷᱟᱱ ᱦᱟᱸᱜ, ᱢᱮᱫ ᱠᱚ ᱠᱟᱬᱟ ᱵᱟᱲᱟ ᱧᱚᱜ ᱠᱟᱛᱮᱫ ᱯᱟᱲᱟᱜ ᱟᱠᱚ, ᱟᱨ ᱵᱟᱠᱷᱟᱱ ᱦᱟᱸᱜ ᱵᱟᱠᱚ ᱯᱟᱲᱟᱜᱼᱟ᱾ ᱱᱚᱝᱠᱟ ᱫᱚ ᱯᱩᱨᱟᱹ ᱡᱟᱞᱟᱢ ᱠᱚ ᱧᱮᱞᱚᱜ ᱠᱟᱱ ᱜᱮᱭᱟ, ᱟᱨ ᱛᱩᱛᱩ ᱦᱚᱸ ᱟᱹᱲᱤᱥ ᱜᱮ ᱵᱩᱡᱷᱟᱹᱜ ᱠᱟᱱᱟ᱾ ᱵᱟᱨ ᱫᱷᱟᱣ ᱜᱟᱱᱤᱧ ᱛᱩᱞ ᱠᱮᱜᱼᱟ, ᱵᱟᱹᱧ ᱯᱟᱲᱟᱣ ᱞᱮᱫ ᱠᱚᱣᱟ ᱢᱤᱫᱴᱟᱝ ᱦᱚᱸ, ᱟᱹᱲᱤᱥ ᱜᱤᱧ ᱵᱩᱡᱷᱟᱹᱣ ᱪᱟᱵᱟ ᱠᱮᱜᱼᱟ᱾ ᱫᱮᱠᱷᱤ, ᱟᱹᱭᱩᱵ ᱫᱷᱟᱹᱨᱤᱡ ᱛᱟᱦᱮᱸ ᱫᱚ ᱦᱩᱭᱩᱜ ᱜᱮᱭᱟ ᱱᱟᱦᱟᱜ, ᱯᱟᱪᱷᱮᱱ ᱠᱚ ᱯᱟᱲᱟᱜᱼᱟ᱾ ᱟᱨ ᱦᱟᱹᱠᱩ ᱫᱚ ᱱᱟᱦᱟᱜ ᱱᱤᱛᱚᱝ ᱫᱷᱟᱹᱨᱤᱡ ᱛᱮ ᱢᱤᱫᱴᱟᱝ ᱦᱚᱸ ᱟᱹᱣᱨᱤᱧ ᱥᱟᱵ ᱠᱚᱣᱟ, ᱟᱨ ᱡᱟᱞᱟᱢ ᱫᱚ ᱱᱟᱦᱟᱜ 100 ᱛᱷᱚᱨ ᱜᱟᱱᱤᱧ ᱛᱩᱞ ᱥᱟᱹᱛ ᱠᱮᱜᱼᱟ᱾ ᱟᱨ ᱢᱤᱫᱴᱟᱝ ᱜᱟᱱ ᱯᱩᱴᱷᱤ ᱪᱮ ᱰᱟᱹᱲᱠᱟᱹ ᱪᱮ ᱵᱤᱪᱟᱹᱲᱤ ᱪᱮ ᱪᱟᱹᱯᱞᱤ ᱪᱤᱞᱤ ᱦᱚᱸ ᱵᱟᱹᱧ ᱯᱟᱲᱟᱣ ᱟᱠᱟᱫ ᱠᱚᱣᱟ ᱱᱤᱛᱚᱝ ᱫᱷᱟᱹᱨᱤᱡ ᱛᱮ ᱱᱟᱦᱟᱜ᱾ ᱟᱨ ᱠᱷᱟᱹᱞᱤ ᱜᱤᱧ ᱦᱮᱡ ᱟᱠᱟᱱᱟ᱾ ᱟᱨ ᱯᱟᱞᱮᱱ 50-60 ᱛᱷᱚᱨ ᱜᱟᱱᱤᱧ ᱛᱩᱞ ᱠᱮᱜᱼᱟ, ᱮᱱ ᱨᱮᱦᱚᱸ ᱜᱮ ᱵᱟᱠᱚ ᱯᱟᱲᱟᱣ ᱟᱠᱟᱱᱟ ᱢᱤᱫᱴᱟᱝ ᱦᱚᱸ᱾ ᱟᱨ ᱠᱤᱪᱷᱤ ᱥᱚᱢᱚᱭ ᱚᱯᱮᱠᱠᱷᱟ ᱦᱩᱭᱩᱜᱼᱟ, ᱡᱩᱫᱤ ᱠᱚ ᱯᱟᱲᱟᱜ ᱠᱷᱟᱱ ᱵᱮᱥ ᱠᱟᱛᱷᱟ ᱠᱟᱱᱟ, ᱟᱨ ᱵᱟᱝᱠᱷᱟᱱ ᱫᱚ ᱨᱩᱣᱟᱹᱲ ᱦᱩᱭᱩᱜᱼᱟ, ᱵᱩᱞᱩᱝ ᱥᱟᱞᱟᱜ ᱜᱮ ᱡᱚᱢ ᱦᱩᱭᱩᱜᱼᱟ ᱫᱷᱤᱱᱟᱹᱝ ᱫᱚ ᱱᱟᱦᱟᱜ᱾ ᱟᱨ ᱩᱱᱤ ᱱᱟᱦᱟᱜ ᱛᱟᱹᱞᱤᱧ ᱠᱚᱲᱟ ᱢᱤᱫᱴᱤᱡ ᱯᱟᱹᱥᱤ ᱚᱰᱟᱣᱮᱫᱼᱟ, ᱯᱟᱪᱷᱮ ᱢᱮᱱᱟᱜᱼᱟ ᱯᱟᱹᱥᱤ ᱛᱮ ᱨᱮᱦᱚᱸ ᱢᱤᱫᱴᱟᱝ ᱜᱟᱱ ᱠᱚ ᱯᱟᱹᱥᱤᱜᱼᱟ᱾ ᱧᱮᱞ ᱫᱚᱠᱚ ᱧᱮᱞᱚᱜ ᱠᱟᱱᱟ, ᱱᱩᱠᱩ ᱯᱩᱴᱷᱤ ᱞᱮᱠᱟᱱ ᱠᱚᱠᱚ ᱫᱟᱹᱲ ᱵᱟᱲᱟᱭ ᱠᱟᱱᱟ, ᱛᱚ ᱩᱱᱠᱩ ᱦᱚᱸ ᱵᱟᱠᱚ ᱯᱟᱲᱟᱜ ᱠᱟᱱᱟ ᱡᱟᱞᱟᱢ ᱨᱮᱫᱚ᱾ ᱟᱫᱚ ᱯᱟᱹᱥᱤ ᱱᱟᱦᱟᱜ ᱚᱰᱟᱣᱮᱫᱼᱟ ᱛᱟᱹᱞᱤᱧ, ᱡᱩᱫᱤ ᱠᱚ ᱯᱟᱹᱥᱤᱜ ᱠᱷᱟᱱ ᱤᱧ ᱱᱟᱦᱟᱜ ᱵᱟᱨ ᱜᱟᱸᱰᱟ ᱜᱟᱱᱮ ᱤᱢᱟᱹᱧᱟ, ᱟᱡ ᱵᱟᱨ ᱜᱟᱸᱰᱟ ᱜᱟᱱᱮ ᱤᱫᱤ ᱠᱚᱣᱟ, ᱟᱨ ᱤᱱᱟᱹᱜᱮ ᱞᱟᱫ ᱠᱟᱛᱮ ᱞᱤᱧ ᱡᱚᱢ ᱠᱚᱣᱟ᱾ ᱟᱨ ᱯᱟᱹᱥᱤᱜ ᱠᱟᱱᱟ ᱪᱮ ᱠᱚ ᱵᱟᱝᱟ, ᱧᱮᱞ ᱤᱫᱤ ᱵᱟᱢ ᱛᱩᱞ ᱵᱤᱰᱟᱹᱣ ᱞᱮᱜᱼᱟ? ᱯᱟᱹᱥᱤᱜ ᱠᱟᱱᱟ ᱪᱮ ᱵᱟᱝᱟ? ᱟᱯᱮ ᱥᱚᱸᱜᱮ ᱱᱤᱛᱚᱜ ᱜᱮ ᱚᱰᱟᱣ ᱠᱟᱜ ᱛᱮ ᱱᱟᱦᱟᱜ ᱯᱟᱹᱥᱤᱜ ᱠᱟᱱᱟ ᱪᱮ ᱵᱟᱝ, ᱧᱮᱞ ᱠᱚ ᱱᱟᱦᱟᱜ ᱵᱚᱱ ᱯᱟᱹᱥᱤ ᱨᱮ ᱨᱮᱦᱚᱸ ᱱᱟᱦᱟᱜ, ᱡᱩᱫᱤ ᱠᱚ ᱯᱟᱹᱥᱤᱜ ᱠᱷᱟᱱ ᱵᱮᱥ ᱠᱟᱛᱷᱟ ᱠᱟᱱᱟ, ᱟᱨ ᱵᱟᱝᱠᱷᱟᱱ ᱫᱚ ᱱᱟᱦᱟᱜ ᱠᱷᱟᱹᱞᱤ ᱜᱮ ᱛᱮᱦᱮᱧ ᱫᱚ᱾ ᱟᱨ ᱱᱚᱜᱼᱚᱭ ᱱᱟᱦᱟᱜ ᱯᱮ ᱧᱮᱞᱮᱫ ᱜᱮᱭᱟ, ᱰᱮᱢ ᱠᱚᱢᱟ ᱱᱚᱜᱼᱚ ᱱᱚᱝᱠᱟ ᱫᱟᱜ ᱠᱚ ᱯᱮᱨᱮᱡ ᱟᱠᱟᱱᱟ᱾ ᱟᱨ ᱩᱱᱟᱹᱜ ᱡᱟᱦᱟᱸ ᱛᱤᱱᱟᱹᱜ ᱯᱮᱨᱮᱡᱚᱜ ᱨᱮᱭᱟᱜ ᱠᱟᱛᱷᱟ, ᱩᱱᱟᱹᱜ ᱫᱚ ᱵᱟᱭ ᱯᱮᱨᱮᱡ ᱟᱠᱟᱱᱟ, ᱠᱚᱢ ᱯᱮᱨᱮᱡ ᱟᱠᱟᱱᱟ᱾ ᱟᱨ ᱦᱟᱹᱠᱩ ᱜᱚᱡ ᱠᱚᱫᱚ ᱦᱟᱱᱟ ᱫᱷᱟᱨᱮ ᱨᱮᱦᱚᱸ ᱛᱟᱦᱮᱱ ᱠᱤᱪᱷᱤ ᱦᱚᱲ ᱠᱚ ᱡᱟᱞᱟᱢ ᱠᱟᱱ ᱛᱟᱦᱮᱱ, ᱩᱱᱠᱩ ᱢᱮᱱᱟᱜ ᱠᱚᱜᱮᱭᱟ ᱛᱤᱱᱟᱹᱜ ᱜᱟᱱ ᱪᱚᱝ, ᱟᱨ ᱛᱤᱱᱟᱹᱜ ᱜᱟᱱ ᱪᱚᱠᱚ ᱩᱴᱷᱟᱹᱣ ᱮᱱᱟ᱾ ᱟᱨ ᱚᱱᱠᱟᱛᱮ ᱦᱟᱱᱟ ᱫᱷᱟᱨᱮ ᱨᱮᱦᱚᱸ, ᱚᱸᱰᱮ ᱫᱚ ᱥᱟᱸᱜᱮ ᱦᱚᱲ ᱦᱮᱱᱟᱜ ᱠᱚᱣᱟ, ᱚᱸᱰᱮ ᱫᱚᱠᱚ ᱡᱟᱞᱟᱢ ᱠᱟᱱᱟ᱾ ᱚᱸᱰᱮ ᱫᱚ ᱢᱩᱦᱟ ᱠᱟᱱᱟ ᱱᱟᱦᱟᱜ, ᱜᱟᱰᱟ ᱢᱩᱦᱟ ᱠᱟᱱᱟ ᱱᱚᱣᱟ ᱰᱮᱢ ᱨᱮᱭᱟᱜ᱾ ᱟᱨ ᱚᱸᱰᱮ ᱫᱚ ᱯᱟᱞᱮ ᱵᱚᱰᱮ ᱜᱮᱭᱟ ᱫᱟᱜ ᱦᱚᱸ, ᱚᱱᱟᱛᱮ ᱚᱸᱰᱮ ᱠᱚ ᱯᱟᱲᱟᱣᱮᱫ ᱠᱚᱜᱮᱭᱟ᱾ ᱪᱤᱠᱟᱹᱛᱮ ᱱᱚᱰᱮ ᱠᱷᱚᱱ ᱜᱮᱞᱮ ᱚᱱᱩᱢᱟᱱ ᱫᱟᱲᱮᱭᱟᱜ ᱠᱟᱱᱟ ᱯᱟᱲᱟᱣᱮᱫ ᱠᱚᱣᱟ ᱠᱚ ᱢᱮᱱᱛᱮ᱾ ᱡᱟᱞᱟᱢ ᱠᱚ ᱥᱚᱸᱜᱮ ᱥᱚᱸᱜᱮ ᱫᱷᱟᱨᱟ ᱜᱮᱠᱚ ᱛᱩᱞᱮᱜᱼᱟ ᱟᱨ ᱛᱩᱞ ᱠᱟᱛᱮ ᱟᱹᱰᱤ ᱜᱷᱟᱹᱲᱤᱡ ᱠᱚ ᱫᱚᱦᱚ ᱠᱟᱜ ᱠᱟᱱᱟ ᱟᱨ ᱡᱷᱟᱹᱞᱩᱭ ᱡᱷᱟᱹᱞᱩᱭ ᱠᱚ ᱠᱚᱴᱟᱭᱮᱜᱼᱟ᱾ ᱟᱨ ᱯᱟᱞᱮᱱ ᱦᱟᱹᱠᱩ ᱜᱮᱠᱚ ᱯᱟᱲᱟᱣ ᱠᱚᱜ ᱠᱟᱱᱛᱮ ᱪᱮ ᱡᱚᱵᱽᱨᱟ ᱠᱚ ᱯᱟᱲᱟᱣ ᱠᱚᱜ ᱠᱟᱱᱛᱮ ᱠᱚ ᱠᱚᱴᱟᱭᱮᱜᱼᱟ, ᱚᱱᱟ ᱫᱚ ᱦᱟᱸᱜ ᱵᱟᱞᱮ ᱵᱟᱲᱟᱭᱟ᱾ ᱠᱚᱴᱟ ᱧᱮᱞ ᱛᱮᱜᱮ ᱦᱟᱸᱜ ᱞᱮ ᱢᱮᱱᱟ ᱯᱟᱲᱟᱣᱮᱫ ᱠᱚᱣᱟ ᱠᱚ᱾ ᱟᱨ ᱟᱞᱮ ᱥᱮᱫ ᱫᱚ ᱯᱩᱨᱟᱹ ᱡᱟᱞᱟᱢ ᱠᱚ ᱡᱟᱞᱟᱢ ᱧᱮᱞᱚᱜ ᱠᱟᱱᱟ ᱫᱟᱜ ᱵᱷᱤᱛᱟᱹᱨ ᱨᱮ, ᱟᱨ ᱚᱸᱰᱮ ᱚᱠᱟᱨᱮ ᱦᱟᱹᱠᱩ ᱠᱚ ᱯᱟᱲᱟᱜᱼᱟ, ᱵᱟᱠᱚ ᱯᱟᱲᱟᱜ ᱠᱟᱱᱟ ᱦᱟᱹᱠᱩ ᱠᱚ᱾ ᱟᱨ ᱱᱚᱜᱼᱚᱭ ᱱᱟᱦᱟᱜ ᱧᱮᱞᱟᱵᱚᱱ ᱦᱟᱸᱜ ᱫᱷᱤᱱᱟᱹᱝᱟᱜ ᱟᱯᱰᱮᱴ, ᱟᱹᱭᱩᱵ ᱫᱷᱟᱹᱨᱤᱡ ᱛᱟᱦᱮᱸ ᱦᱩᱭᱩᱜᱼᱟ ᱱᱟᱦᱟᱜ, ᱟᱨ ᱫᱷᱤᱱᱟᱹᱝ ᱧᱮᱞᱟᱵᱚᱱ ᱪᱮᱫ ᱞᱮᱠᱟ ᱯᱟᱲᱟᱜ ᱠᱟᱱᱟ ᱠᱚ, ᱵᱟᱲᱟᱭ ᱦᱚᱪᱚ ᱯᱮ ᱜᱮᱭᱟ ᱱᱟᱦᱟᱜ ᱛᱟᱵᱚᱱ᱾ ᱟᱨ ᱵᱟᱝᱠᱷᱟᱱ ᱟᱨ ᱯᱷᱟᱭᱱᱟᱞᱤ ᱱᱟᱦᱟᱜ ᱰᱮᱢ ᱠᱷᱚᱱ ᱫᱚᱞᱤᱧ ᱨᱩᱣᱟᱹᱲ ᱮᱱᱟ, ᱟᱨ ᱦᱟᱹᱠᱩ ᱫᱚ ᱱᱤᱛ ᱠᱷᱚᱱ ᱱᱤᱱᱟᱹᱜ ᱤᱧ ᱥᱟᱵ ᱟᱠᱟᱫ ᱠᱚᱣᱟ᱾ ᱟᱨ ᱵᱟᱹᱴᱤ ᱦᱚᱯᱚᱱ ᱨᱤᱧ ᱫᱩᱞ ᱟᱠᱟᱫ ᱠᱚᱣᱟ, ᱟᱨ ᱢᱤᱫ ᱵᱟᱹᱴᱤ ᱫᱚ ᱵᱟᱝ ᱠᱚ ᱦᱩᱭᱩᱜ ᱠᱟᱱᱟ, ᱟᱨ ᱛᱟᱞᱟ ᱵᱟᱹᱴᱤ ᱠᱷᱚᱱ ᱱᱟᱥᱮᱱᱟᱜ ᱠᱚ ᱰᱷᱮᱨᱚᱜ ᱠᱟᱱᱟ᱾ ᱱᱩᱠᱩ ᱱᱟᱦᱟᱜ ᱧᱮᱞ ᱫᱟᱲᱮᱭᱟᱠᱚ ᱠᱟᱱᱟ ᱯᱮ ᱛᱟᱵᱚᱱ᱾ ᱟᱨ ᱱᱤᱱᱟᱹᱜ ᱜᱤᱧ ᱥᱟᱵ ᱞᱮᱫ ᱠᱚᱣᱟ, ᱟᱹᱭᱩᱵ ᱵᱮᱲᱟ ᱠᱚ ᱯᱟᱲᱟᱣᱮᱱᱟ ᱢᱮᱱᱛᱮ ᱱᱤᱱᱟᱹᱜ ᱤᱧ ᱥᱟᱵ ᱠᱮᱫ ᱠᱚᱣᱟ, ᱟᱨ ᱫᱤᱱ ᱦᱚᱲ ᱫᱚ ᱵᱟᱠᱚ ᱯᱟᱲᱟᱣ ᱞᱮᱱᱟ᱾ ᱟᱨ ᱱᱤᱠᱩ ᱜᱮ ᱱᱟᱦᱟᱜ ᱱᱤᱛᱚᱜ ᱫᱚ ᱨᱟᱥᱮ ᱵᱟᱲᱟ ᱧᱚᱜ ᱠᱟᱛᱮ ᱱᱟᱦᱟᱜ ᱡᱚᱢ ᱦᱩᱭᱩᱜᱼᱟ᱾ ᱟᱨ ᱱᱚᱜᱼᱚᱭ ᱱᱟᱦᱟᱜ ᱛᱮᱦᱮᱧᱟᱜ ᱵᱷᱤᱰᱤᱭᱳ ᱢᱟ ᱵᱮᱥ ᱴᱷᱤᱠ ᱤᱧ ᱧᱮᱞ ᱦᱚᱪᱚ ᱠᱮᱫ ᱵᱚᱱᱟ ᱢᱩᱪᱟᱹᱫ ᱫᱷᱟᱹᱨᱤᱡ, ᱟᱨ ᱱᱤᱜᱼᱤ ᱱᱤᱝᱠᱟᱹᱱ ᱦᱟᱹᱠᱩ ᱜᱮ ᱱᱟᱦᱟᱜ ᱠᱚ ᱯᱟᱲᱟᱣ ᱟᱠᱟᱱᱟ᱾ ᱟᱨ ᱪᱮᱫ ᱞᱮᱠᱟ ᱯᱮ ᱵᱩᱡᱷᱟᱹᱣ ᱠᱮᱫᱼᱟ, ᱱᱤᱦᱟᱹᱛᱤ ᱵᱷᱟᱵᱚ ᱨᱮ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱡᱟᱦᱟᱸᱭ ᱜᱮ ᱱᱚᱣᱟ ᱪᱮᱱᱮᱞ ᱛᱮ ᱱᱟᱣᱟ ᱜᱮ ᱵᱚᱱ ᱦᱮᱡ ᱟᱠᱟᱱ ᱠᱷᱟᱱ, ᱱᱚᱣᱟ ᱪᱮᱱᱮᱞ ᱵᱚᱱ ᱥᱟᱵᱥᱠᱨᱟᱭᱤᱵ ᱢᱟ, ᱟᱨ ᱵᱷᱤᱰᱤᱭᱳ ᱵᱚᱱ ᱠᱩᱥᱤᱭᱟᱜ ᱠᱷᱟᱱ ᱢᱤᱫᱴᱮᱱ ᱞᱟᱭᱤᱠ ᱢᱟ, ᱟᱨ ᱜᱟᱛᱮ ᱠᱚ ᱴᱷᱮᱱ ᱫᱚᱵᱚᱱ ᱥᱮᱭᱟᱨ ᱧᱚᱜ ᱢᱟ᱾ ᱫᱮᱞᱟ ᱵᱚᱱ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱛᱮ ᱨᱮᱜᱮ ᱵᱚᱱ ᱫᱚᱦᱚ ᱠᱟᱜ ᱠᱟᱱᱟ᱾ ᱡᱚᱛᱚ ᱠᱚᱜᱮ ᱢᱩᱪᱟᱹᱫ ᱨᱮ ᱡᱚᱦᱟᱨ᱾